ᱜᱟᱞᱤᱞᱤ ᱨᱮᱭᱟᱜ ᱠᱟᱱᱟ ᱱᱟᱜᱟᱨ ᱨᱮ ᱢᱤᱫᱴᱮᱝ ᱵᱟᱯᱞᱟ ᱵᱷᱳᱡᱽ ᱦᱩᱭᱩᱜ ᱠᱟᱱ ᱛᱟᱦᱮᱸ ᱠᱟᱱᱟ ᱟᱨ ᱡᱤᱥᱩ ᱨᱮᱱ ᱟᱸᱜᱟᱭᱱᱤ ᱮᱸᱜᱟᱛᱮ ᱚᱸᱰᱮ ᱛᱟᱦᱮᱸ ᱠᱟᱱᱟ᱾ ᱡᱤᱥᱩ ᱟᱨ ᱩᱱᱤ ᱨᱮᱱ ᱪᱮᱞᱟ ᱠᱚᱦᱚᱸ ᱚᱱᱟ ᱵᱟᱯᱞᱟ ᱵᱷᱳᱡᱽ ᱛᱮ ᱦᱚᱦᱚ ᱟᱠᱚ ᱛᱟᱦᱮᱸ ᱠᱟᱱᱟ᱾ ᱟᱫᱚ ᱟᱝᱜᱩᱨ ᱨᱟᱥ ᱪᱟᱵᱟᱭᱮᱱ ᱠᱷᱟᱱ ᱡᱤᱥᱩ ᱨᱮᱱ ᱮᱸᱜᱟᱛᱮ ᱡᱤᱥᱩᱭ ᱢᱮᱛᱟᱫᱮᱭᱟ, "ᱩᱱᱠᱩ ᱴᱷᱮᱱ ᱟᱝᱜᱩᱨ ᱨᱟᱥ ᱵᱟᱹᱱᱩᱜᱼᱟ᱾" ᱡᱤᱥᱩ ᱫᱚᱭ ᱢᱮᱛᱟᱫᱮᱭᱟ, "ᱮ ᱜᱚᱜᱚ, ᱚᱱᱟ ᱥᱟᱶᱛᱮ ᱤᱧᱟᱜ ᱪᱮᱫ ᱮᱱᱮᱫ ᱮᱯᱮᱫ? ᱤᱧᱟᱜ ᱚᱠᱛᱚ ᱫᱚ ᱟᱹᱣᱨᱤ ᱥᱮᱴᱮᱨᱚᱜᱼᱟ᱾" ᱢᱮᱱᱠᱷᱟᱱ ᱩᱱᱤ ᱨᱮᱱ ᱮᱸᱜᱟᱛᱮ ᱠᱟᱹᱢᱤ ᱠᱚᱭ ᱢᱮᱛᱟᱫᱟ ᱠᱚᱣᱟ, "ᱩᱱᱤ ᱟᱯᱮ ᱪᱮᱛᱮᱭ ᱢᱮᱛᱟ ᱯᱮᱭᱟ, ᱚᱱᱟ ᱜᱮ ᱠᱟᱹᱢᱤ ᱯᱮ᱾" ᱚᱸᱰᱮ ᱫᱚ ᱭᱤᱦᱩᱫᱤ ᱠᱚᱣᱟᱜ ᱯᱷᱟᱨᱪᱤᱭᱚᱜ ᱱᱤᱭᱚᱢ ᱞᱮᱠᱟ ᱫᱷᱤᱨᱤ ᱨᱮᱭᱟᱜ ᱛᱩᱨᱩᱭ ᱴᱮᱱ ᱢᱟᱨᱟᱝ ᱫᱟᱜ ᱯᱟᱹᱴᱤ ᱛᱟᱦᱮᱸ ᱠᱟᱱᱟ᱾ ᱢᱤᱢᱤᱫ ᱯᱟᱹᱴᱤ ᱨᱮ ᱵᱟᱨᱭᱟ ᱥᱮ ᱯᱮᱭᱟ ᱛᱤᱱ 20-30 ᱜᱮᱞᱚᱱ ᱫᱟᱜ ᱵᱚᱞᱚᱜᱼᱟ᱾ ᱡᱤᱥᱩ ᱫᱚ ᱠᱟᱹᱢᱤ ᱠᱚᱭ ᱢᱮᱛᱟᱫᱟ ᱠᱚᱣᱟ, "ᱱᱚᱣᱟ ᱯᱟᱹᱴᱤ ᱠᱚ ᱫᱟᱜ ᱛᱮ ᱯᱮᱨᱮᱡ ᱯᱮ᱾" ᱟᱫᱚ ᱩᱱᱠᱩ ᱫᱚ ᱪᱚᱴ ᱫᱷᱟᱹᱵᱤᱡ ᱠᱚ ᱯᱮᱨᱮᱡ ᱠᱮᱫᱮᱭᱟ᱾ ᱛᱟᱭᱚᱢ ᱛᱮ ᱩᱱᱤ ᱫᱚᱭ ᱢᱮᱛᱟᱫᱟ ᱠᱚᱣᱟ, "ᱱᱤᱛ ᱫᱚ ᱛᱷᱚᱲᱟ ᱟᱸᱡᱚ ᱠᱟᱛᱮ ᱵᱷᱳᱡᱽ ᱨᱮᱱ ᱠᱟᱹᱢᱤ ᱦᱟᱹᱴᱤᱧᱤᱡ ᱴᱷᱮᱱ ᱤᱫᱤ ᱯᱮ᱾" ᱟᱫᱚ ᱩᱱᱠᱩ ᱫᱚᱠᱚ ᱤᱫᱤᱭᱟᱫᱮᱭᱟ᱾ ᱠᱟᱹᱢᱤ ᱦᱟᱹᱴᱤᱧᱤᱡ ᱫᱚ ᱚᱱᱟ ᱟᱝᱜᱩᱨ ᱨᱟᱥ ᱵᱮᱱᱟᱣ ᱟᱠᱟᱱ ᱫᱟᱜ ᱜᱮ ᱪᱟᱹᱠᱷᱤᱢ ᱞᱮᱫ ᱠᱷᱟᱱ, ᱚᱠᱟᱨᱮ ᱠᱷᱚᱱ ᱤᱨᱤᱱᱟ ᱚᱱᱟ ᱵᱟᱭ ᱵᱟᱰᱟᱭᱮᱫ ᱛᱟᱦᱮᱸ ᱠᱟᱱᱟ᱾ ᱢᱮᱱᱠᱷᱟᱱ ᱫᱟᱜ ᱟᱸᱡᱚ ᱟᱠᱟ ᱠᱟᱹᱢᱤ ᱠᱚᱫᱚ ᱠᱚ ᱵᱟᱰᱟᱭᱮᱫ ᱛᱟᱦᱮᱸ ᱠᱟᱱᱟ᱾ ᱩᱱᱤ ᱫᱚ ᱵᱟᱯᱞᱟ ᱠᱚᱲᱟ ᱦᱚᱦᱚ ᱠᱟᱛᱮᱭ ᱢᱮᱛᱟᱫᱮᱭᱟ, "ᱥᱟᱱᱟᱢ ᱦᱚᱲ ᱜᱮ ᱯᱟᱹᱦᱤᱞ ᱨᱮ ᱵᱷᱟᱹᱜᱤ ᱟᱝᱜᱩᱨ ᱨᱟᱥ ᱠᱚ ᱮᱢᱟ, ᱟᱨ ᱦᱚᱲ ᱠᱚ ᱵᱩᱞᱮᱱ ᱠᱷᱟᱱ ᱵᱟᱝ ᱵᱷᱟᱹᱜᱤᱭᱟ ᱠᱚ ᱮᱢᱟ᱾ ᱢᱮᱱᱠᱷᱟᱱ ᱟᱢ ᱫᱚ ᱱᱤᱛ ᱫᱷᱟᱹᱵᱤᱡ ᱵᱷᱟᱹᱜᱤ ᱟᱝᱜᱩᱨ ᱨᱟᱥᱮᱢ ᱫᱚᱦᱚ ᱟᱠᱟᱫᱟ᱾" ᱱᱚᱣᱟ ᱜᱮ ᱡᱤᱥᱩᱣᱟᱜ ᱯᱟᱹᱦᱤᱞ ᱟᱞᱳᱠᱤᱠ ᱠᱟᱹᱢᱤ᱾